ᱟᱨ ᱱᱩᱠᱤᱱ ᱫᱚᱵᱚᱱ ᱧᱮᱞᱮᱫ ᱠᱤᱱᱟ, ᱢᱤᱫᱴᱮᱡ ᱫᱚ ᱟᱵᱚᱨᱮᱱ ᱦᱚᱲ ᱵᱚᱭᱦᱟ ᱠᱟᱱᱟᱭ, ᱥᱭᱟᱢ ᱪᱟᱸᱫ ᱥᱚᱨᱮᱱ ᱠᱟᱱᱟᱭ, ᱚᱠᱚᱭ ᱫᱚ ᱠᱟᱢᱟᱨ ᱯᱩᱠᱷᱩᱨ ᱠᱷᱚᱱᱮ ᱦᱮᱡ ᱟᱠᱟᱱᱟ᱾ ᱟᱨ ᱩᱱᱤ ᱵᱤᱨᱩᱫᱽ ᱨᱮᱫᱚ ᱢᱮᱱᱟᱭᱟ ᱩᱱᱤ ᱠᱷᱚᱱ ᱚᱯᱳᱱᱮᱱᱴ, ᱚᱠᱚᱭ ᱫᱚᱵᱚᱱ ᱧᱮᱞᱮᱫ ᱠᱟᱱ ᱯᱟᱦᱟᱞᱢᱟᱱ, ᱱᱩᱭ ᱫᱚ ᱥᱟᱦᱮᱵᱽᱜᱚᱸᱡᱽ ᱠᱷᱚᱱ ᱵᱟᱵᱚᱱ ᱭᱟᱫᱚᱵ᱾ ᱥᱟᱹᱨᱤᱜᱮ ᱮᱱᱟᱱ ᱚᱠᱟ ᱫᱚᱧ ᱞᱟᱹᱭ ᱠᱮᱫ, ᱵᱟᱵᱚᱱ ᱭᱟᱫᱚᱵ ᱢᱮᱛᱟᱜ ᱢᱮ, ᱢᱤᱫᱴᱮᱡ ᱫᱚ ᱛᱚᱣᱟ ᱡᱚᱢ ᱵᱟᱞᱟ, ᱢᱤᱫᱴᱮᱡ ᱫᱚ ᱫᱟᱜ ᱢᱟᱹᱰᱤ ᱧᱩ ᱵᱟᱞᱟ, ᱵᱟᱱᱟᱨ ᱯᱟᱦᱟᱞᱢᱟᱱ ᱟᱹᱰᱤ ᱛᱟᱜᱲᱟ ᱜᱮᱭᱟ ᱠᱤᱱ᱾ ᱟᱨ ᱧᱮᱞᱟᱵᱚᱱ ᱱᱚᱰᱮ ᱠᱷᱚᱱ 20,000 ᱟᱨ 25,000 ᱨᱮᱱᱟᱜ ᱱᱚᱣᱟ ᱢᱚᱠᱟᱵᱞᱟ ᱱᱟᱦᱟᱜ ᱦᱩᱭᱩᱜ ᱠᱟᱱᱟ᱾ ᱟᱨ ᱱᱚᱣᱟ ᱫᱚ ᱯᱷᱟᱭᱱᱟᱞ ᱦᱩᱭᱱᱟ᱾ ᱟᱨ ᱱᱚᱰᱮ ᱵᱚᱱ ᱧᱮᱞᱟ, ᱱᱚᱰᱮ ᱱᱟᱦᱟᱜ ᱨᱮᱯᱷᱟᱨᱤ ᱛᱷᱚᱲᱟ ᱜᱟᱱ ᱟᱨᱦᱚᱸ ᱱᱟᱦᱟᱜ ᱚᱸᱰᱮ ᱛᱷᱚᱲᱟ ᱜᱟᱱ ᱚᱠᱟ ᱯᱚᱨᱤᱱᱟᱢ ᱦᱤᱡᱩᱜ ᱨᱮᱱᱟᱜ ᱠᱟᱱᱟ, ᱦᱟᱞᱟᱝᱠᱤ ᱮᱭᱥᱮ ᱢᱟ ᱵᱩᱡᱷᱟᱹᱣ ᱴᱷᱤᱠ ᱠᱟᱱᱟ, ᱚᱸᱰᱮ ᱠᱷᱚᱱ ᱱᱟᱦᱟᱜ ᱥᱚᱝᱠᱮᱛ ᱟᱵᱚᱱᱟ ᱟᱹᱰᱤ ᱩᱥᱟᱹᱨᱟ᱾ ᱟᱨ ᱜᱨᱟᱣᱩᱱᱰ ᱵᱚᱱ ᱠᱷᱟᱹᱞᱤᱭᱟ, ᱜᱨᱟᱣᱩᱱᱰ ᱵᱚᱱ ᱠᱷᱟᱹᱞᱤᱭᱟ ᱵᱚᱭᱦᱟ ᱠᱚ, ᱱᱤᱛᱚᱜ ᱜᱨᱟᱣᱩᱱᱰ ᱵᱚᱱ ᱠᱷᱟᱹᱞᱤᱭᱟ᱾ वहाँ स्प्रे वगैरह है तो वहाँ पर पहुंचा दीजिएगा। ग्राउंड को खाली कर दीजिए। ᱛᱟᱵᱚᱱ ᱢᱮ ᱨᱮᱯᱷᱟᱨᱤ ᱢᱚᱦᱳᱫᱚᱭ᱾ ᱟᱨ ᱱᱚᱰᱮ ᱫᱚ ᱵᱟᱵᱚᱱ ᱭᱟᱫᱚᱵ ᱥᱟᱦᱮᱵᱽᱜᱚᱸᱡᱽ, ᱱᱚᱣᱟ ᱯᱟᱦᱟᱞᱢᱟᱱ ᱞᱟᱹᱲᱦᱟᱹᱭ ᱨᱮ ᱱᱩᱭ ᱫᱚ ᱡᱟᱫᱟᱭᱱᱟ, ᱯᱟᱹᱦᱤᱞ ᱴᱷᱟᱹᱭ ᱦᱟᱢᱮᱴ ᱮᱱᱟ, ᱣᱤᱱᱟᱨ ᱮ ᱵᱮᱱᱟᱣ ᱮᱱᱟ᱾ ᱟᱭᱢᱟ ᱟᱭᱢᱟ ᱥᱟᱨᱦᱟᱣ, बहुत बहुत धन्यवाद बाबन जी। और यहाँ पर उप विजेता बने श्याम जी, विजेता।